ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱥᱩᱠᱞᱟᱞ ᱦᱟᱸᱥᱫᱟ᱾ ᱵᱷᱟᱨᱚᱛ ᱫᱚ ᱥᱟᱝᱦᱟᱭ ᱜᱚᱲᱚ ᱥᱚᱯᱚᱦᱚᱫ ᱥᱚᱝᱜᱚᱴᱷᱚᱱ SCO ᱴᱷᱮᱱ ᱠᱷᱚᱱ ᱯᱩᱨᱟᱹ ᱥᱟᱺᱦᱤᱡ ᱜᱚᱲᱚᱭ ᱠᱷᱚᱡᱚᱜ ᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ SCO ᱜᱩᱴ ᱨᱮ ᱥᱮᱞᱮᱫ ᱢᱮᱱᱟᱜ ᱠᱚ ᱫᱤᱥᱚᱢ ᱠᱚᱨᱮᱱ ᱥᱤᱨᱟᱹ ᱯᱚᱨᱤᱥᱚᱫᱟᱜ 20 ᱟᱱᱟᱜ ᱞᱟᱯᱷᱟᱝ ᱢᱤᱫᱩᱱ ᱨᱮ ᱛᱮᱦᱮᱧ ᱵᱷᱤᱰᱤᱭᱳ ᱠᱚᱱᱯᱷᱟᱨᱮᱱᱥ ᱛᱟᱞᱟᱛᱮ ᱞᱮᱠᱪᱟᱨ ᱮᱫ ᱛᱟᱦᱮᱸᱫ᱾ ᱫᱮᱥ ᱢᱟᱦᱟᱞ ᱢᱮᱱᱮᱠ ᱨᱟᱥᱴᱨᱚ ᱥᱚᱝᱜᱷᱚ 75 ᱥᱮᱨᱢᱟᱭ ᱯᱩᱨᱟᱹᱣ ᱠᱮᱫ ᱨᱮᱦᱚᱸ ᱢᱩᱲ ᱡᱚᱥ ᱨᱮᱫᱚ ᱟᱹᱣᱨᱤ ᱥᱮᱴᱮᱨᱚᱜᱼᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱵᱤᱦᱟᱨ ᱵᱤᱫᱷᱟᱱ ᱥᱚᱵᱷᱟ ᱵᱟᱪᱷᱱᱟᱣ ᱥᱟᱶᱛᱮ 11 ᱜᱚᱴᱟᱝ ᱯᱚᱱᱚᱛ ᱨᱮᱱᱟᱜ 58 ᱜᱚᱴᱟᱝ ᱯᱚᱱᱚᱛ ᱵᱤᱫᱷᱟᱱ ᱥᱚᱵᱷᱟ ᱴᱷᱟᱶ ᱨᱮᱱᱟᱜ ᱫᱚᱲᱦᱟ ᱛᱮ ᱟᱛᱟᱝ ᱟᱠᱟᱱ ᱵᱷᱳᱴ ᱞᱮᱠᱷᱟ ᱫᱚ ᱛᱚᱸᱜᱮ ᱢᱮᱱᱟᱜᱼᱟ᱾ ᱵᱤᱦᱟᱨ ᱯᱚᱱᱚᱛ ᱵᱟᱞᱢᱤᱠᱤ ᱱᱚᱜᱚᱨ ᱞᱳᱠᱥᱚᱵᱷᱟ ᱴᱷᱟᱶ ᱨᱮ ᱟᱛᱟᱝ ᱟᱠᱟᱱ ᱵᱷᱳᱴ ᱞᱮᱠᱷᱟ ᱦᱚᱸ ᱪᱟᱞᱟᱜ ᱠᱟᱱᱟ᱾ ᱢᱩᱪᱟᱹᱫ ᱧᱟᱢ ᱠᱷᱚᱵᱚᱨ ᱚᱱᱩᱥᱟᱨ BJPU, JDU, VIP ᱟᱨ ᱦᱟᱢᱥ ᱫᱚᱞ ᱠᱚ ᱟᱛᱮ ᱵᱮᱨᱮᱫ ᱟᱠᱟᱱ NDA ᱜᱩᱴ ᱫᱚ 128 ᱜᱚᱴᱟᱝ ᱴᱷᱟᱶ ᱨᱮᱠᱚ ᱢᱟᱲᱟᱝ ᱟᱠᱟᱱᱟ ᱟᱨ ᱵᱟᱨᱭᱟ ᱴᱷᱟᱶ ᱨᱮᱠᱚ ᱡᱤᱛᱠᱟᱹᱨ ᱟᱠᱟᱱᱟ᱾ ᱱᱚᱛᱮ RJD, Congress ᱟᱨ ᱠᱚᱭᱮᱠ ᱜᱟᱛᱟᱠ ᱫᱚᱞ ᱠᱚ ᱟᱛᱮ ᱵᱮᱨᱮᱫ ᱟᱠᱟᱱ ᱢᱚᱦᱟᱡᱳᱴ ᱵᱚᱱᱫᱷᱚᱱ ᱜᱩᱴ ᱫᱚ ᱢᱤᱫᱴᱟᱝ ᱨᱮᱠᱚ ᱡᱤᱛᱠᱟᱹᱨ ᱟᱠᱟᱱᱟ ᱟᱨ 104 ᱜᱚᱴᱟᱝ ᱴᱷᱟᱶ ᱨᱮᱠᱚ ᱢᱟᱲᱟᱝ ᱟᱠᱟᱱᱟ᱾ LPJ ᱫᱚ ᱢᱤᱫᱴᱟᱝ ᱨᱮ ᱟᱨ ᱮᱴᱟᱜ ᱠᱚᱫᱚ ᱤᱨᱟᱹᱞ ᱜᱚᱴᱟᱝ ᱴᱷᱟᱶ ᱨᱮᱠᱚ ᱢᱟᱲᱟᱝ ᱟᱠᱟᱱᱟ᱾ ᱫᱚᱞ ᱞᱮᱠᱟᱛᱮ BJP ᱫᱚ 99 ᱜᱚᱴᱟᱝ, JDU ᱫᱚ 48 ᱜᱚᱴᱟᱝ, ᱦᱟᱢᱥ ᱫᱚ ᱯᱮᱭᱟ ᱟᱨ VIP ᱫᱚ ᱢᱚᱬᱮ ᱜᱚᱴᱟᱝ ᱴᱷᱟᱶ ᱨᱮᱠᱚ ᱢᱟᱲᱟᱝ ᱟᱠᱟᱱᱟ᱾ RJD ᱫᱚ 63 ᱜᱚᱴᱟᱝ ᱴᱷᱟᱶ ᱨᱮᱠᱚ ᱢᱟᱲᱟᱝ ᱟᱠᱟᱱᱟ ᱟᱨ ᱢᱤᱫᱴᱟᱝ ᱨᱮᱫᱚ ᱠᱚ ᱡᱤᱛᱠᱟᱹᱨ ᱟᱠᱟᱱᱟ᱾ ᱠᱚᱭᱮᱠ ᱜᱟᱛᱟᱠ ᱢᱮᱱᱮᱠ ᱵᱟᱢᱯᱷᱨᱚᱱᱴ ᱫᱚ 18 ᱜᱚᱴᱟᱝ ᱴᱷᱟᱶ ᱨᱮᱠᱚ ᱢᱟᱲᱟᱝ ᱟᱠᱟᱱᱟ᱾ ᱡᱷᱟᱲᱠᱷᱚᱸᱰ ᱯᱚᱱᱚᱛ ᱨᱮᱱᱟᱜ ᱵᱟᱨᱭᱟ ᱴᱷᱟᱶ ᱨᱮᱜᱮ BJP ᱫᱚᱠᱚ ᱛᱟᱭᱚᱢ ᱟᱠᱟᱱᱟ᱾ ᱩᱲᱤᱥᱥᱟ ᱯᱚᱱᱚᱛ ᱨᱮᱱᱟᱜ ᱵᱟᱨᱭᱟ ᱴᱷᱟᱶ ᱨᱮᱜᱮ ᱟᱨ BJD ᱫᱚᱠᱚ ᱞᱟᱦᱟ ᱟᱠᱟᱱᱟ᱾ ᱢᱚᱱᱤᱯᱩᱨ ᱨᱮᱱᱟᱜ ᱯᱩᱱᱭᱟᱹ ᱴᱷᱟᱶ ᱢᱩᱫᱽᱨᱮ ᱯᱮᱭᱟ ᱨᱮᱫᱚ BJP ᱟᱨ ᱢᱤᱫᱴᱟᱝ ᱨᱮᱫᱚ ᱱᱤᱨᱫᱚᱞ ᱨᱟᱹᱥᱤᱭᱟᱹ ᱡᱤᱛᱠᱟᱹᱨ ᱦᱚᱨ ᱨᱮᱠᱚ ᱥᱮᱴᱮᱨ ᱟᱠᱟᱱᱟ᱾ ᱱᱟᱜᱟᱞᱮᱱᱰ ᱨᱮᱱᱟᱜ ᱵᱟᱨᱭᱟ ᱴᱷᱟᱶ ᱨᱮᱜᱮ ᱱᱤᱨᱫᱚᱞ ᱨᱟᱹᱥᱤᱭᱟᱹ ᱠᱤᱱ ᱢᱟᱲᱟᱝ ᱟᱠᱟᱱᱟ᱾ ᱛᱮᱞᱮᱝᱜᱟᱱᱟ ᱨᱮᱱᱟᱜ ᱢᱤᱫᱴᱟᱝ ᱥᱩᱢᱩᱝ ᱴᱷᱟᱶ ᱨᱮ BJP ᱨᱟᱹᱥᱤᱭᱟᱹᱭ ᱞᱟᱦᱟ ᱟᱠᱟᱱᱟ᱾ ᱩᱛᱛᱚᱨ ᱯᱨᱚᱫᱮᱥ ᱯᱚᱱᱚᱛ ᱨᱮᱱᱟᱜ ᱮᱭᱟᱭ ᱜᱚᱴᱟᱝ ᱴᱷᱟᱶ ᱢᱩᱫᱽᱨᱮ BJP ᱫᱚ ᱛᱩᱨᱩᱭ ᱜᱚᱴᱟᱝ ᱨᱮ ᱠᱚ ᱢᱟᱲᱟᱝ ᱟᱠᱟᱱᱟ᱾ ᱜᱩᱡᱽᱨᱟᱴ ᱨᱮᱱᱟᱜ ᱤᱨᱟᱹᱞ ᱜᱚᱴᱟᱝ ᱴᱷᱟᱶ ᱨᱮᱜᱮ BJP ᱠᱚ ᱞᱟᱦᱟ ᱟᱠᱟᱱᱟ᱾ ᱢᱚᱫᱽᱫᱷᱚ ᱯᱨᱚᱫᱮᱥ ᱯᱚᱱᱚᱛ ᱨᱮᱱᱟᱜ 28 ᱜᱚᱴᱟᱝ ᱴᱷᱟᱶ ᱢᱩᱫᱽᱨᱮ BJP ᱫᱚ 20 ᱜᱚᱴᱟᱝ, ᱠᱚᱝᱜᱨᱮᱥ ᱫᱚ ᱮᱭᱟᱭ ᱜᱚᱴᱟᱝ ᱟᱨ ᱵᱚᱦᱩᱡᱚᱱ ᱥᱚᱢᱟᱡᱽ ᱯᱟᱨᱴᱤ ᱫᱚ ᱢᱤᱫᱴᱟᱝ ᱴᱷᱟᱶ ᱨᱮ ᱞᱟᱦᱟ ᱟᱠᱟᱱᱟ᱾ ᱫᱤᱥᱚᱢ ᱡᱟᱠᱟᱛ ᱨᱮ ᱫᱤᱱᱟᱹᱢ ᱠᱚ ᱵᱟᱲᱦᱟᱣᱚᱜ ᱠᱟᱱ ᱛᱟᱦᱮᱸᱫ ᱠᱳᱨᱳᱱᱟ ᱨᱳᱜᱤ ᱠᱚᱣᱟᱜ ᱞᱮᱠᱷᱟ ᱟᱨ ᱫᱤᱱᱟᱹᱢ ᱜᱩᱡᱩᱜ ᱠᱟᱱ ᱦᱚᱲ ᱠᱚᱣᱟᱜ ᱞᱮᱠᱷᱟ ᱵᱟᱱᱟᱨ ᱜᱮ ᱠᱚᱢ ᱟᱠᱟᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱛᱮ 38,073 ᱦᱚᱲ ᱠᱳᱨᱳᱱᱟ ᱟᱡᱟᱨ ᱨᱮᱠᱚ ᱯᱟᱲᱟᱣᱮᱱ ᱠᱷᱟᱹᱛᱤᱨ ᱨᱩᱜᱤ ᱠᱚᱣᱟᱜ ᱞᱮᱠᱷᱟ ᱫᱚ ᱵᱟᱲᱦᱟᱣ ᱠᱟᱛᱮ 85 ᱞᱟᱠᱷ ᱮ ᱯᱟᱨᱚᱢ ᱠᱮᱫᱼᱟ᱾ ᱚᱱᱟ ᱚᱠᱛᱚ ᱵᱷᱤᱛᱤᱨ ᱨᱮᱜᱮ 42,033 ᱦᱚᱲ ᱠᱚ ᱵᱮᱥ ᱨᱩᱣᱟᱹᱲ ᱟᱠᱟᱱ ᱛᱮ ᱵᱮᱥ ᱨᱩᱣᱟᱹᱲᱮᱱ ᱦᱚᱲ ᱠᱚᱣᱟᱜ ᱞᱮᱠᱷᱟ ᱦᱚᱸ 79 ᱞᱟᱠᱷ ᱯᱟᱨᱚᱢ ᱮᱱᱟ᱾ ᱵᱮᱥ ᱨᱩᱣᱟᱹᱲᱚᱜ ᱠᱟᱱ ᱨᱩᱜᱤ ᱠᱚᱣᱟᱜ ᱥᱟᱭᱠᱟᱲᱟ ᱦᱟᱹᱴᱤᱧ ᱫᱚ 92.56 ᱨᱮ ᱥᱮᱴᱮᱨ ᱟᱠᱟᱱᱟ᱾ ᱫᱤᱥᱚᱢ ᱨᱮᱱᱟᱜ ᱡᱩᱫᱟᱹ ᱡᱩᱫᱟᱹ ᱦᱟᱥᱯᱟᱛᱟᱞ ᱠᱚᱨᱮ ᱱᱤᱛᱚᱜ 5,05,265 ᱦᱚᱲ ᱵᱷᱩᱨᱛᱤ ᱢᱮᱱᱟᱜ ᱠᱚᱣᱟ᱾ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 448 ᱦᱚᱲ ᱠᱚ ᱦᱟᱱᱟᱯᱩᱨᱤ ᱟᱠᱟᱱ ᱛᱮ ᱩᱱᱠᱩᱣᱟᱜ ᱞᱮᱠᱷᱟ ᱦᱚᱸ ᱵᱟᱲᱦᱟᱣ ᱠᱟᱛᱮ 1,28,059 ᱦᱩᱭ ᱟᱠᱟᱱᱟ᱾ ᱜᱩᱡᱩᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ ᱢᱚᱴᱷᱮ 1.48᱾ ᱱᱚᱛᱮ ᱯᱚᱪᱷᱤᱢ ᱵᱟᱝᱞᱟ ᱯᱚᱱᱚᱛ ᱨᱮ ᱵᱮᱥ ᱨᱩᱣᱟᱹᱲᱚᱜ ᱠᱟᱱ ᱨᱩᱜᱤ ᱠᱚᱣᱟᱜ ᱥᱟᱭᱠᱟᱲᱟ ᱦᱟᱹᱴᱤᱧ ᱦᱚᱸ ᱯᱨᱟᱭ 90 ᱨᱮ ᱥᱮᱴᱮᱨ ᱟᱠᱟᱱᱟ᱾ ᱠᱚᱢ ᱟᱠᱟᱱ ᱫᱤᱱᱟᱹᱢ ᱠᱳᱨᱳᱱᱟ ᱨᱩᱜᱤ ᱠᱚᱣᱟᱜ ᱞᱮᱠᱷᱟ ᱦᱚᱸ ᱯᱟᱨᱚᱢᱮᱱ 24 ᱴᱟᱲᱟᱝ ᱵᱷᱤᱛᱨᱤ ᱨᱮ ᱱᱟᱣᱟ ᱠᱟᱛᱮ ᱟᱨᱦᱚᱸ 3,907 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱ ᱠᱷᱟᱹᱛᱤᱨ ᱨᱩᱜᱤ ᱠᱚᱣᱟᱜ ᱞᱮᱠᱷᱟ ᱫᱚ ᱵᱟᱲᱦᱟᱣ ᱠᱟᱛᱮ 4,09,000 ᱮ ᱯᱟᱨᱚᱢ ᱟᱠᱟᱫᱼᱟ᱾ ᱚᱱᱟ ᱚᱠᱛᱚ ᱵᱷᱤᱛᱨᱤ ᱨᱮᱜᱮ ᱟᱨᱦᱚᱸ 4,396 ᱦᱚᱲ ᱠᱚ ᱵᱮᱥ ᱨᱩᱣᱟᱹᱲᱮᱱ ᱠᱷᱟᱹᱛᱤᱨ ᱵᱮᱥ ᱨᱩᱣᱟᱹᱲ ᱟᱠᱟᱱ ᱠᱚᱣᱟᱜ ᱞᱮᱠᱷᱟ ᱦᱚᱸ ᱵᱟᱲᱦᱟᱣ ᱠᱟᱛᱮ 3,67,800 ᱯᱟᱨᱚᱢ ᱮᱱᱟ᱾ ᱛᱚᱵᱮ ᱟᱨᱦᱚᱸ 56 ᱦᱚᱲ ᱠᱚ ᱦᱟᱱᱟᱯᱩᱨᱤᱭᱮᱱ ᱠᱷᱟᱹᱛᱤᱨ ᱜᱚᱡ ᱮᱱ ᱠᱚᱣᱟᱜ ᱞᱮᱠᱷᱟ ᱦᱚᱸ 7,350 ᱮ ᱥᱮᱴᱮᱨ ᱟᱠᱟᱫᱼᱟ᱾ ᱠᱳᱵᱷᱤᱰ ᱟᱹᱨᱤ ᱢᱟᱱᱟᱣ ᱵᱟᱛᱟᱣ ᱠᱟᱛᱮ ᱜᱟᱯᱟ ᱠᱷᱚᱱ ᱜᱮ ᱞᱳᱠᱟᱞ ᱴᱨᱮᱱ ᱪᱟᱪᱟᱞᱟᱣ ᱨᱮᱱᱟᱜ ᱥᱚᱡᱽ ᱥᱟᱯᱲᱟᱣ ᱨᱮ ᱫᱩᱢᱠᱩᱢ ᱠᱚ ᱪᱷᱩᱴᱟᱹᱣ ᱟᱠᱟᱱᱟ᱾ ᱚᱱᱟ ᱱᱤᱭᱟᱹ ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱡᱚᱛᱚᱢ ᱞᱮᱠᱟᱱᱟᱜ ᱜᱚᱲᱚ ᱥᱚᱯᱚᱦᱚᱫ ᱞᱟᱹᱜᱤᱫ ᱛᱮ ᱟᱥᱣᱟᱥ ᱠᱚ ᱮᱢ ᱟᱠᱟᱫᱼᱟ᱾ 7 ᱪᱟᱸᱫᱚ ᱠᱷᱚᱱ ᱦᱚᱸ ᱰᱷᱮᱨ ᱚᱠᱛᱚ ᱫᱷᱩᱨᱤᱭᱟᱹ ᱴᱨᱮᱱ ᱪᱟᱪᱟᱞᱟᱣ ᱵᱚᱱᱫᱚ ᱛᱟᱦᱮᱸ ᱠᱟᱱ ᱛᱟᱭᱚᱢ ᱴᱨᱮᱱ ᱪᱟᱪᱟᱞᱟᱣ ᱢᱟᱲᱟᱝ ᱦᱚᱞᱟ ᱦᱚᱸ ᱨᱮᱞ ᱫᱚᱯᱛᱚᱨ ᱫᱚ ᱯᱚᱱᱚᱛ ᱥᱚᱨᱠᱟᱨ ᱠᱚ ᱪᱤᱴᱷᱤ ᱟᱠᱟᱣᱫᱮᱭᱟ᱾ ᱱᱚᱵᱟᱱᱱᱚ ᱨᱮ ᱚᱱᱟ ᱱᱤᱭᱟᱹ ᱯᱚᱱᱚᱛ ᱨᱤᱱᱤᱡ ᱥᱩᱛᱨᱮᱛ ᱢᱟᱱᱚᱛᱟᱱ ᱦᱚᱨᱤᱠᱨᱤᱥᱱᱚ ᱫᱤᱵᱮᱫᱤ ᱫᱚ ᱡᱤᱞᱟᱹ ᱥᱟᱥᱚᱱᱤᱭᱟᱹ ᱟᱨ ᱯᱩᱞᱤᱥ ᱥᱩᱯᱟᱨ ᱠᱚ ᱥᱟᱞᱟᱜ ᱫᱩᱯᱲᱩᱵ ᱨᱮᱭ ᱥᱮᱞᱮᱫ ᱞᱮᱱᱟ᱾ ᱡᱷᱚᱛᱚᱢ ᱥᱴᱮᱥᱚᱱ ᱨᱮ ᱞᱟᱹᱠᱛᱤ ᱚᱝᱥᱟᱨ ᱫᱩᱜ ᱫᱟᱨᱟᱢ ᱵᱮᱵᱚᱥᱛᱟ ᱥᱟᱵ ᱞᱟᱹᱜᱤᱫ ᱛᱮ ᱩᱱᱤ ᱫᱚ ᱡᱤᱞᱟᱹ ᱥᱟᱥᱚᱱ ᱛᱟᱹᱨᱤ ᱠᱚᱭ ᱦᱩᱠᱩᱢ ᱟᱠᱟᱫ ᱠᱚᱣᱟ᱾ ᱛᱚᱵᱮ ᱥᱴᱮᱥᱚᱱ ᱠᱚᱨᱮ ᱦᱚᱠᱟᱨ ᱠᱚᱫᱚ ᱫᱚᱠᱟᱱ ᱠᱚ ᱟᱞᱚ ᱠᱚ ᱡᱷᱤᱡ ᱦᱟᱛᱟᱲ ᱢᱟ ᱢᱮᱱᱛᱮ ᱦᱚᱸ ᱦᱩᱠᱩᱢ ᱟᱠᱟᱱᱟ᱾ ᱟᱲᱟᱜ ᱥᱟᱠᱟᱢ ᱠᱷᱟᱞᱚᱜ ᱡᱷᱚᱛᱚᱢ ᱞᱮᱠᱟᱱᱟᱜ ᱡᱚᱢᱟᱜ ᱧᱩᱣᱟᱜ ᱠᱚᱨᱮᱱᱟᱜ ᱜᱚᱱᱚᱝ ᱚᱥᱟᱵᱷᱟᱵᱤᱠ ᱵᱟᱲᱦᱟᱣ ᱟᱠᱟᱱ ᱠᱷᱟᱹᱛᱤᱨ ᱚᱱᱟ ᱥᱟᱢᱵᱲᱟᱣ ᱫᱤᱥᱟᱹ ᱵᱮᱼᱟᱹᱱ ᱦᱚᱨᱟ ᱨᱮᱱ ᱢᱚᱡᱩᱫᱽᱫᱟᱨ ᱠᱚ ᱵᱤᱨᱩᱫᱽ ᱨᱮ ᱵᱮᱵᱚᱥᱛᱷᱟ ᱦᱟᱛᱟᱣ ᱞᱟᱹᱜᱤᱫ ᱛᱮ ᱯᱚᱱᱚᱛ ᱥᱚᱨᱠᱟᱨ ᱫᱚ ᱠᱮᱱᱫᱨᱚ ᱥᱚᱨᱠᱟᱨ ᱮ ᱱᱮᱦᱚᱨ ᱟᱠᱟᱣᱫᱮᱭᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱟᱹᱞᱩ, ᱯᱮᱸᱭᱟᱡᱽ ᱜᱷᱟᱞᱚᱜ ᱡᱷᱚᱛᱚᱢ ᱞᱮᱠᱟᱱᱟᱜ ᱟᱲᱟᱜ ᱥᱟᱠᱟᱢ, ᱫᱟᱹᱞ ᱟᱨ ᱡᱚᱢ ᱥᱩᱱᱩᱢ ᱠᱚᱨᱮᱱᱟᱜ ᱜᱚᱱᱚᱝ ᱵᱟᱲᱦᱟᱣ ᱟᱠᱟᱱ ᱨᱮ ᱜᱟᱹᱦᱤᱨ ᱵᱷᱟᱵᱽᱱᱟᱭ ᱥᱚᱫᱚᱨ ᱟᱠᱟᱫᱼᱟ᱾ ᱩᱱᱤ ᱫᱚ ᱦᱚᱞᱟ ᱜᱮ ᱚᱱᱟ ᱱᱤᱭᱟᱹ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱴᱷᱮᱱ ᱪᱤᱴᱷᱤᱭ ᱚᱞ ᱵᱷᱮᱡᱟ ᱟᱠᱟᱫᱼᱟ᱾ ᱟᱨᱚᱵ ᱫᱤᱥᱚᱢ ᱨᱮ ᱦᱩᱭᱩᱜ ᱠᱟᱱ ᱛᱟᱦᱮᱸᱫ 20 ᱳᱵᱷᱟᱨ ᱨᱮᱱᱟᱜ IPL T20 cricket ᱦᱮᱯᱨᱟᱣ ᱨᱮᱱᱟᱜ ᱛᱮᱦᱮᱧ ᱫᱚ ᱯᱷᱟᱭᱱᱟᱞ ᱠᱷᱮᱞᱳᱰ᱾ ᱛᱮᱦᱮᱧ ᱫᱩᱵᱟᱭ ᱨᱮ ᱯᱩᱱ ᱫᱷᱟᱣ ᱨᱤᱱᱤᱡ ᱪᱟᱢᱯᱤᱭᱟᱱ ᱢᱩᱢᱵᱟᱭ ᱤᱱᱰᱤᱭᱟᱱᱥ ᱫᱚ ᱯᱩᱭᱞᱩ ᱫᱷᱟᱣ ᱯᱷᱟᱭᱱᱟᱞ ᱨᱮᱠᱚ ᱨᱟᱠᱟᱵ ᱟᱠᱟᱱ ᱫᱤᱞᱞᱤ ᱠᱮᱯᱤᱴᱟᱞ ᱥᱟᱞᱟᱜ ᱠᱚ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱥᱤᱸᱜᱟᱹᱲ 7:30 ᱵᱟᱡᱟᱜ ᱚᱠᱛᱮ ᱮᱛᱚᱦᱚᱵᱚᱜᱼᱟ᱾ ᱵᱷᱟᱨᱚᱛᱤᱭᱚ ᱠᱨᱤᱠᱮᱴ ᱫᱚᱞ ᱫᱚ ᱜᱟᱯᱟ ᱜᱮ ᱫᱩᱵᱟᱭ ᱠᱷᱚᱱ ᱚᱥᱴᱨᱮᱞᱤᱭᱟ ᱫᱤᱥᱚᱢ ᱠᱚ ᱢᱚᱦᱰᱟᱜᱼᱟ᱾ ᱚᱥᱴᱨᱮᱞᱤᱭᱟ ᱥᱟᱸᱜᱷᱟᱨ ᱨᱮ ᱵᱷᱟᱨᱚᱛ ᱫᱚ ᱯᱮᱭᱟ ᱢᱤᱫ ᱢᱟᱦᱟᱨᱤ, ᱯᱮᱭᱟ T20 ᱟᱨ ᱯᱩᱱᱭᱟᱹ ᱴᱮᱥᱴ ᱠᱷᱮᱞᱳᱰ ᱨᱮᱠᱚ ᱥᱮᱞᱮᱫᱚᱜᱼᱟ ᱢᱮᱱᱛᱮ ᱠᱨᱤᱠᱮᱴ ᱵᱳᱨᱰ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱛᱚᱜ ᱫᱚᱯᱮ ᱟᱸᱡᱚᱢᱟ ᱫᱚᱝ ᱥᱮᱨᱮᱧ᱾ ᱥᱮᱨᱮᱧ ᱮᱫᱟ ᱠᱚ ᱢᱚᱭᱱᱟ ᱢᱟᱱᱰᱤ ᱟᱨ ᱥᱟᱶᱛᱮᱱ ᱠᱚ᱾ ᱵᱤᱨ ᱵᱤᱨ ᱛᱮ ᱵᱟᱵᱟ ᱯᱟᱸᱡᱟᱭ᱾ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱚ ᱢᱚᱭᱱᱟ ᱢᱟᱱᱰᱤ ᱟᱨ ᱥᱟᱶᱛᱮᱱ ᱠᱚ᱾ ᱱᱤᱛᱚᱜ ᱫᱚ ᱡᱟᱱᱟᱢ ᱦᱟᱥᱟ ᱯᱟᱛᱷᱟᱢ ᱨᱤᱱᱤᱡ ᱥᱟᱥᱟᱯᱲᱟᱣᱤᱡ ᱞᱚᱠᱠᱷᱚᱱ ᱪᱚᱸᱫᱽᱨᱚ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧ ᱫᱚ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱡᱟᱱᱟᱢ ᱦᱟᱥᱟ ᱯᱟᱛᱷᱟᱢ ᱨᱤᱱᱤᱡ ᱥᱟᱥᱟᱯᱲᱟᱣᱤᱡ ᱢᱟᱱᱚᱛᱟᱱ ᱞᱚᱠᱠᱷᱚᱱ ᱪᱚᱸᱫᱽᱨᱚ ᱦᱟᱸᱥᱫᱟ᱾ ᱦᱟᱸᱥᱫᱟ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱡᱟᱱᱟᱢ ᱦᱟᱥᱟ ᱯᱚᱛᱨᱤᱠᱟᱢ ᱥᱟᱯᱲᱟᱣ ᱮᱫᱟ ᱛᱚ? ᱛᱤᱱᱟᱹᱜ ᱫᱤᱱ ᱫᱷᱩᱨᱤᱭᱟᱹ ᱱᱚᱣᱟ ᱯᱚᱛᱨᱤᱠᱟᱢ ᱥᱟᱯᱲᱟᱣ ᱮᱫᱟ ᱟᱢ? 2008 ᱠᱷᱚᱱᱟᱜ ᱤᱧ ᱮᱦᱚᱵ ᱠᱟᱫᱟ᱾ ᱫᱟᱸᱥᱟᱭ ᱢᱮᱱᱛᱮᱧ ᱮᱦᱚᱵ ᱞᱮᱫᱟᱹᱧ᱾ ᱟᱪᱪᱷᱟ, 2008 ᱨᱮᱱᱟᱜ ᱫᱟᱸᱥᱟᱭ ᱞᱮᱠᱷᱟ ᱠᱷᱚᱱᱮᱢ ᱮᱦᱚᱵ ᱟᱠᱟᱫᱟ᱾ ᱦᱮᱸ᱾ ᱱᱤᱛ ᱦᱚᱸ ᱞᱮᱛᱟᱲ ᱜᱮᱢ ᱪᱟᱞᱟᱣ ᱤᱫᱤᱭᱮᱫᱟ? ᱮᱠᱷᱚᱱᱳ ᱪᱟᱞᱟᱜ ᱠᱟᱱᱟ᱾ ᱪᱟᱞᱟᱜ ᱠᱟᱱ ᱜᱮᱭᱟ᱾ 6 ᱥᱮᱨᱢᱟ ᱦᱩᱭ ᱞᱟᱹᱜᱤᱫᱚᱜ ᱠᱟᱱᱟ᱾ ᱦᱮᱸ, ᱦᱮᱸ, ᱦᱮᱸ᱾ ᱚᱠᱟ ᱞᱮᱠᱟᱱ ᱯᱚᱛᱨᱤᱠᱟ ᱠᱟᱱᱟ ᱱᱚᱣᱟ ᱫᱚ? ᱪᱟᱸᱫᱳᱠᱤᱭᱟᱹ ᱠᱟᱱᱟ ᱥᱮ ᱵᱟᱨ ᱪᱟᱸᱫᱳᱠᱤᱭᱟᱹ ᱠᱟᱱᱟ? ᱚᱠᱟ ᱞᱮᱠᱟᱱᱟᱜ ᱯᱟᱛᱷᱟᱢ ᱠᱟᱱᱟ ᱱᱚᱣᱟ? ᱵᱟᱝ, ᱥᱮᱨᱢᱟ ᱨᱮ ᱵᱟᱨ ᱫᱚᱢ ᱠᱟᱛᱮ ᱩᱰᱩᱠᱚᱜᱼᱟ᱾ ᱢᱟᱱᱮ 6 ᱪᱟᱸᱫᱳᱠᱤᱭᱟᱹ? ᱦᱮᱸ, 6 ᱪᱟᱸᱫᱳ ᱠᱟᱱᱟ᱾ ᱞᱮᱛᱟᱲ ᱜᱮᱢ ᱩᱰᱩᱠ ᱤᱫᱤᱭᱮᱫᱟ, ᱡᱟᱦᱟᱱᱟᱜ ᱠᱳᱱᱳ ᱟᱱᱟᱴ ᱠᱚ ᱟᱢ ᱥᱟᱢᱟᱝ ᱨᱮ ᱱᱤᱛᱚᱜ ᱫᱷᱟᱹᱵᱤᱡ ᱛᱮᱫᱚ ᱵᱟᱝ ᱦᱮᱡ ᱵᱟᱝ ᱦᱮᱡ ᱟᱠᱟᱱᱟ᱾ ᱡᱟᱱᱟᱢ ᱦᱟᱥᱟ ᱯᱟᱛᱷᱟᱢ ᱨᱮ ᱪᱮᱫ ᱠᱚᱢ ᱪᱷᱟᱯᱟ ᱥᱚᱫᱚᱨᱚᱜ ᱠᱟᱱᱟ? ᱪᱮᱫ ᱠᱚ? ᱚᱱᱚᱬᱦᱮ, ᱜᱟᱢ, ᱠᱩᱫᱩᱢ᱾ ᱟᱪᱪᱷᱟ᱾ ᱡᱚᱛᱚ ᱠᱚᱜᱮ ᱱᱚᱣᱟ ᱠᱚ ᱛᱟᱦᱮᱱᱟ᱾ ᱢᱟᱱᱮ ᱚᱱᱚᱬᱦᱮ ᱦᱚᱸ ᱛᱟᱦᱮᱱ ᱠᱟᱱᱟ, ᱠᱟᱹᱦᱱᱤ ᱦᱚᱸ ᱛᱟᱦᱮᱱ ᱠᱟᱱᱟ, ᱠᱟᱹᱦᱱᱤ ᱦᱚᱸ ᱛᱟᱦᱮᱱ ᱠᱟᱱᱟ᱾ ᱚᱱᱚᱞ ᱠᱚᱦᱚᱸ ᱛᱟᱦᱮᱱ ᱠᱟᱱᱟ, ᱠᱩᱫᱩᱢ ᱠᱚᱦᱚᱸ ᱛᱟᱦᱮᱱ ᱠᱟᱱᱟ᱾ ᱱᱚᱣᱟ ᱠᱚ ᱡᱚᱛᱚ ᱜᱮ ᱛᱟᱦᱮᱱ ᱠᱟᱱᱟ᱾ ᱡᱚᱛᱚ ᱜᱮ ᱛᱟᱦᱮᱱ ᱠᱟᱱᱟ᱾ ᱟᱨ ᱜᱟᱭᱟᱱ ᱠᱚᱢ ᱪᱷᱟᱯᱟ ᱥᱚᱫᱚᱨ ᱟᱠᱟᱫᱟ? ᱦᱮᱸ, ᱛᱟᱦᱮᱱ ᱜᱮᱭᱟ, ᱛᱚᱵᱮ ᱜᱟᱭᱟᱱ ᱫᱚ ᱟᱹᱰᱤ ᱟᱸᱴ, ᱠᱷᱩᱵ ᱡᱟᱹᱥᱛᱤ ᱫᱚ ᱵᱟᱹᱧ ᱧᱟᱢ ᱟᱠᱟᱫᱟ᱾ ᱡᱮᱢᱚᱱ ᱰᱟᱹᱱ ᱥᱚᱝᱠᱨᱟᱱᱛᱚ ᱢᱤᱫᱴᱮᱱ ᱜᱟᱭᱟᱱᱤᱧ ᱧᱟᱢ ᱞᱮᱫᱟᱹᱧ᱾ ᱦᱮᱸ, ᱦᱮᱸ᱾ ᱛᱚ ᱟᱹᱰᱤ ᱟᱸᱴ ᱜᱮ ᱵᱷᱟᱜᱮ᱾ ᱚᱱᱟ ᱠᱤ ᱟᱢ ᱡᱟᱱᱟᱢ ᱦᱟᱥᱟ ᱨᱮᱢ ᱪᱷᱟᱯᱟ ᱞᱮᱫᱟ? ᱪᱷᱟᱯᱟ ᱥᱚᱫᱚᱨ ᱠᱟᱹᱫᱟᱹᱧ᱾ ᱪᱷᱟᱯᱟ ᱥᱚᱫᱚᱨ ᱟᱠᱟᱫᱟ? ᱦᱮᱸ᱾ ᱟᱢᱟᱜ ᱯᱚᱛᱨᱤᱠᱟ ᱨᱮ, ᱟᱢᱟᱜ ᱯᱟᱛᱷᱟᱢ ᱨᱮ ᱱᱟᱣᱟ ᱱᱟᱣᱟ ᱚᱱᱚᱞᱤᱭᱟᱹ ᱪᱮᱫ ᱞᱮᱠᱟ ᱠᱚ ᱦᱤᱡᱩᱜ ᱠᱟᱱᱟ? ᱵᱤᱨᱵᱷᱩᱢ ᱡᱮᱞᱟ ᱨᱮ ᱛᱚ ᱯᱮᱭᱟ ᱥᱟᱱᱛᱟᱲᱤ ᱯᱚᱛᱨᱤᱠᱟ ᱦᱮᱱᱟᱜᱼᱟ᱾ ᱯᱟᱲᱦᱟᱣ ᱧᱟᱢᱮᱫ ᱛᱟᱦᱮᱸ ᱤᱧ, ᱛᱟᱛᱮ ᱤᱧᱟᱹᱜ ᱡᱟᱱᱟᱢ ᱦᱟᱥᱟ ᱨᱮ ᱥᱤᱣᱲᱤ ᱮᱨᱤᱭᱟ ᱨᱮᱫᱚ ᱯᱚᱛᱨᱤᱠᱟ ᱫᱚ ᱵᱟᱝ ᱛᱟᱦᱮᱸ ᱠᱟᱱᱟ᱾ ᱛᱚ ᱚᱱᱟ ᱤᱭᱟᱹᱛᱮ ᱡᱷᱟᱲᱠᱷᱚᱸᱰ ᱮᱨᱤᱭᱟ ᱞᱟᱜᱣᱟ ᱢᱚᱴᱟᱢᱩᱴᱤ ᱠᱷᱩᱵ ᱵᱷᱟᱜᱤ ᱧᱟᱢ ᱫᱟᱹᱧ᱾ ᱦᱟᱭ ᱥᱠᱩᱞ ᱨᱮᱱ, ᱠᱚᱞᱮᱡᱽ ᱨᱮᱱ ᱠᱩᱲᱤ ᱠᱚᱲᱟ ᱦᱚᱸ ᱱᱚᱣᱟ ᱯᱚᱛᱨᱤᱠᱟ ᱨᱮᱠᱚ ᱚᱞ ᱮᱫᱟ ᱠᱚ᱾ ᱚᱞ ᱫᱟᱠᱚ᱾ ᱢᱟᱱᱮ ᱱᱟᱣᱟ ᱱᱟᱣᱟ ᱚᱱᱚᱞᱤᱭᱟᱹ ᱠᱚ ᱞᱟᱦᱟ ᱱᱟᱣᱟ ᱱᱟᱣᱟ ᱚᱱᱚᱞᱤᱭᱟᱹ ᱠᱚ ᱚᱞ ᱮᱫᱟ ᱠᱚ᱾ ᱚᱞ ᱮᱫᱟ ᱠᱚ᱾ ᱦᱮᱸ, ᱦᱮᱸ᱾ ᱟᱪᱪᱷᱟ, ᱱᱚᱜᱼᱚᱭ ᱡᱮ ᱱᱟᱣᱟ ᱱᱟᱣᱟ ᱚᱱᱚᱞᱤᱭᱟᱹ ᱠᱚ ᱚᱞ ᱮᱫᱟ ᱠᱚ, ᱟᱢ ᱟᱢᱟᱜ ᱡᱟᱱᱟᱢ ᱦᱟᱥᱟ ᱯᱟᱛᱷᱟᱢ ᱨᱮᱢ ᱪᱷᱟᱯᱟ ᱥᱚᱫᱚᱨ ᱮᱫᱟ, ᱦᱚᱸᱜᱼᱚ ᱱᱩᱠᱩ ᱱᱟᱣᱟ ᱚᱱᱚᱞᱤᱭᱟᱹ ᱠᱚᱣᱟᱜ ᱚᱞ ᱨᱮᱱᱟᱜ ᱢᱟᱹᱱ ᱪᱮᱫ ᱞᱮᱠᱟᱢ ᱧᱮᱞ ᱮᱫᱟ? ᱚᱠᱟ ᱥᱴᱮᱱᱰᱟᱨᱰ ᱨᱮᱱᱟᱜ ᱠᱚ ᱚᱞ ᱫᱟᱲᱮᱭᱟᱜ ᱠᱟᱱᱟ? ᱢᱤᱫᱴᱮᱱ ᱵᱟᱨᱭᱟ ᱫᱚ ᱟᱹᱰᱤ ᱟᱸᱴ ᱥᱴᱮᱱᱰᱟᱨᱰ ᱜᱮ ᱦᱮᱱᱟᱜᱼᱟ᱾ ᱡᱮᱢᱚᱱ ᱢᱤᱫᱴᱮᱱ ᱠᱩᱲᱤ ᱜᱤᱫᱽᱨᱟᱹᱭ ᱚᱞ ᱠᱮᱫᱟᱭ, ᱟᱹᱛᱩ ᱰᱤᱦᱟᱹᱛ ᱨᱮᱠᱚ ᱨᱩᱣᱟᱹ ᱦᱟᱹᱥᱩᱜ ᱠᱟᱱᱟ ᱠᱚ, ᱡᱟᱱ ᱚᱡᱷᱟ ᱴᱷᱮᱱ ᱞᱟᱦᱟ ᱠᱚ ᱪᱟᱞᱟᱜ ᱠᱟᱱᱟ ᱠᱚ᱾ ᱛᱚ ᱚᱱᱟ ᱨᱮᱱᱟᱜ ᱩᱱᱤ ᱢᱤᱫᱴᱮᱱ ᱜᱟᱭᱟᱱ ᱚᱞ ᱠᱮᱫᱟ ᱡᱮ ᱵᱟᱝ, ᱡᱟᱱ ᱚᱡᱷᱟ ᱴᱷᱮᱡ ᱫᱚ ᱪᱮᱫᱟᱜ? ᱞᱟᱦᱟᱨᱮ ᱰᱟᱠᱛᱚᱨ ᱴᱷᱮᱡ ᱪᱮᱫᱟᱜ ᱵᱟᱢ ᱪᱤᱠᱤᱛᱥᱟ ᱦᱚᱪᱚᱜ ᱠᱟᱱᱟ? ᱚᱱᱟ ᱠᱟᱹᱦᱱᱤ ᱚᱞ ᱠᱟᱛᱮ ᱵᱷᱟᱹᱜᱤ ᱢᱤᱫᱴᱮᱱ ᱫᱤᱠ ᱦᱚᱸ ᱧᱮᱞ ᱧᱟᱢ ᱮᱫᱟᱹᱧ ᱱᱚᱣᱟ ᱨᱮ᱾ ᱟᱪᱪᱷᱟ, ᱱᱚᱰᱮ ᱢᱤᱫᱴᱟᱝ ᱤᱧ ᱵᱟᱰᱟᱭ ᱵᱩᱡᱷᱟᱹᱣᱤᱧ ᱠᱟᱱᱟ, ᱦᱟᱸᱥᱫᱟ ᱜᱚᱢᱠᱮ, ᱱᱚᱜᱼᱚᱭ ᱡᱟᱦᱟᱸᱭ ᱱᱟᱣᱟ ᱚᱱᱚᱞᱤᱭᱟᱹ ᱚᱞ ᱠᱚ ᱠᱳᱞᱟᱢ ᱠᱟᱱᱟ, ᱟᱢ ᱩᱱᱠᱩᱣᱟᱜ ᱚᱞ ᱨᱮᱱᱟᱜ ᱥᱴᱟᱭᱤᱞ ᱜᱮ ᱡᱟᱹᱥᱛᱤᱢ ᱧᱮᱞᱟ, ᱥᱮ ᱪᱮᱫ ᱵᱤᱥᱚᱭ ᱪᱮᱛᱟᱱ ᱨᱮᱠᱚ ᱚᱞ ᱮᱫᱟ, ᱚᱱᱟ ᱵᱤᱥᱚᱭ ᱜᱮ ᱟᱢ ᱡᱟᱹᱥᱛᱤᱢ ᱧᱮᱞᱟ? ᱚᱠᱟᱴᱟᱜ ᱧᱮᱞ ᱠᱟᱛᱮᱫ ᱟᱢ ᱪᱷᱟᱯᱟ ᱥᱚᱫᱚᱨᱮᱫ ᱛᱟᱠᱚ? ᱤᱧ ᱯᱨᱚᱛᱷᱚᱢᱤᱧ ᱧᱮᱞᱟ ᱡᱮ ᱩᱱᱤ ᱪᱮᱫ ᱵᱤᱥᱚᱭ ᱱᱤᱭᱮ, ᱚᱱᱟ ᱵᱤᱥᱚᱭ ᱵᱷᱤᱛᱨᱤ ᱨᱮ ᱟᱡ ᱛᱤᱱᱟᱹᱜ ᱡᱷᱟᱹᱞᱮ ᱵᱚᱞᱚ ᱟᱠᱟᱱᱟ᱾ ᱠᱟᱨᱚᱱ ᱚᱱᱟ ᱡᱮ ᱡᱟᱦᱟᱸᱴᱟᱜ ᱜᱮ ᱚᱞ, ᱚᱱᱟ ᱵᱤᱥᱚᱭ ᱨᱮ ᱵᱟᱭ ᱵᱚᱞᱚ ᱞᱮᱱᱠᱷᱟᱱ ᱛᱚ ᱵᱟᱭ ᱚᱞ ᱫᱟᱲᱮᱭᱟᱜ ᱠᱟᱱᱟ᱾ ᱵᱟᱭ ᱚᱞ ᱫᱟᱲᱮᱭᱟᱜᱼᱟ᱾ ᱪᱮᱫ ᱞᱮᱠᱟ ᱠᱟᱛᱮ ᱩᱫᱽᱜᱟᱹᱢ ᱮᱢᱟ ᱠᱚ ᱠᱟᱱᱟ ᱱᱟᱣᱟ ᱚᱱᱚᱞᱤᱭᱟᱹ ᱠᱚ? ᱯᱨᱚᱛᱮᱠ ᱥᱮᱨᱢᱟ ᱤᱧ ᱱᱟᱣᱟ ᱱᱟᱣᱟ ᱥᱤᱨᱯᱟᱹᱧ ᱮᱢᱟ ᱠᱚ ᱠᱟᱱᱟ᱾ ᱱᱟᱣᱟ ᱚᱱᱚᱞᱤᱭᱟᱹ ᱠᱚ᱾ ᱡᱟᱦᱟᱸᱭ ᱵᱷᱟᱜᱤ ᱠᱚ ᱚᱞ ᱮᱫᱟ ᱠᱚ, ᱚᱱᱟ ᱨᱮᱱᱟᱜ ᱱᱟᱣᱟ ᱚᱱᱚᱞᱤᱭᱟᱹ ᱠᱚ᱾ ᱦᱮᱸ, ᱱᱟᱣᱟ ᱚᱱᱚᱞᱤᱭᱟᱹ ᱠᱚ᱾ ᱪᱮᱫ ᱥᱤᱨᱯᱟᱹ ᱠᱟᱱᱟ ᱚᱱᱟ ᱫᱚ? ᱥᱤᱨᱯᱟᱹᱧ ᱮᱢᱟ ᱠᱚ ᱠᱟᱱᱟ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩᱣᱟᱜ ᱧᱩᱛᱩᱢ ᱛᱮᱧ ᱮᱢᱟ ᱠᱚ ᱠᱟᱱᱟ᱾ ᱟᱪᱪᱷᱟ, ᱟᱪᱪᱷᱟ, ᱦᱮᱸ᱾ ᱟᱪᱪᱷᱟ, ᱦᱮᱸ᱾ ᱱᱩᱠᱩ ᱟᱵᱚᱨᱮᱱ ᱢᱟᱱᱚᱛᱟᱱ ᱡᱟᱦᱟᱸᱭ ᱠᱚ ᱦᱮᱱᱟᱜ ᱠᱚᱣᱟ, ᱩᱱᱠᱩᱣᱟᱜ ᱡᱚᱛᱚᱣᱟᱜ ᱧᱩᱛᱩᱢ ᱨᱮᱜᱮ ᱢᱚᱴᱟᱢᱩᱴᱤᱧ ᱮᱢᱟ ᱠᱚ ᱠᱟᱱᱟ᱾ ᱟᱪᱪᱷᱟ, ᱟᱪᱪᱷᱟ᱾ ᱦᱮᱸ᱾ ᱢᱟᱱᱮ ᱚᱱᱠᱟ ᱠᱟᱛᱮ ᱟᱢ ᱩᱫᱽᱜᱟᱹᱢ ᱮᱢᱟ ᱠᱚ ᱠᱟᱱᱟᱢ, ᱱᱟᱣᱟ ᱱᱟᱣᱟ ᱛᱟᱨᱯᱚᱨ, ᱱᱚᱣᱟ ᱥᱠᱩᱞ ᱠᱚᱞᱮᱡᱽ ᱠᱚᱨᱮ ᱠᱚᱦᱚᱸ ᱡᱟᱦᱟᱸᱭ ᱠᱚ ᱵᱷᱟᱜᱤ ᱡᱟᱭᱜᱟ ᱨᱮᱠᱚ ᱵᱷᱟᱜᱤ ᱨᱮᱡᱟᱞᱴ ᱠᱟᱛᱮ ᱠᱚ ᱤᱭᱟᱹᱜ ᱠᱟᱱᱟ ᱠᱚ, ᱯᱨᱚᱛᱮᱠ ᱵᱚᱪᱷᱚᱨ ᱩᱱᱠᱩ ᱢᱤᱫᱴᱮᱡ ᱠᱟᱛᱮ, ᱩᱱᱠᱩ ᱯᱮ ᱦᱚᱲ ᱠᱟᱛᱮ ᱯᱩᱨᱚᱥᱠᱟᱨᱤᱧ ᱮᱢᱟ ᱠᱚ ᱠᱟᱱᱟ, ᱡᱟᱛᱮ ᱟᱨᱚ ᱪᱮᱛᱟᱱ ᱛᱮᱠᱚ ᱪᱟᱞᱟᱣ ᱫᱟᱲᱮᱭᱟᱜᱼᱟ᱾ ᱨᱟᱠᱟᱵ ᱫᱟᱲᱮᱭᱟᱜ ᱢᱟᱠᱚ᱾ ᱡᱟᱱᱟᱢ ᱦᱟᱥᱟ ᱨᱮᱱᱟᱜ ᱟᱨ ᱢᱤᱫᱴᱮᱡ ᱟᱹᱰᱤ ᱢᱟᱨᱟᱝ ᱠᱟᱹᱢᱤ ᱠᱟᱱᱟ᱾ ᱦᱮᱸ, ᱢᱟ ᱞᱟᱹᱭ ᱢᱮ᱾ ᱡᱩᱫᱤ ᱟᱞᱮ ᱞᱮ ᱵᱟᱲᱟᱭ ᱧᱟᱢᱮᱫ ᱠᱷᱟᱡ, ᱟᱹᱰᱤ ᱠᱚᱥᱴᱚ ᱠᱟᱛᱮ ᱞᱮᱠᱷᱟ ᱯᱚᱲᱟ ᱪᱮᱫ ᱫᱟᱭ᱾ ᱟᱪᱪᱷᱟ᱾ ᱡᱟᱱᱟᱢ ᱦᱟᱥᱟ ᱠᱤᱱᱛᱩ ᱩᱱᱤ ᱯᱨᱚᱛᱮᱠ ᱪᱟᱸᱫᱳ, ᱮᱠᱷᱚᱱᱳ ᱯᱚᱨᱡᱚᱱᱛᱚ ᱢᱤᱫᱴᱮᱡ ᱠᱚᱲᱟ ᱵᱳᱞᱯᱩᱨ ᱨᱮᱱ ᱟᱨ ᱢᱤᱫᱴᱮᱡ ᱠᱩᱲᱤ ᱵᱚᱞᱤᱦᱟᱨᱯᱩᱨ ᱦᱟᱭ ᱥᱠᱩᱞ ᱨᱮ ᱮᱠᱷᱚᱱᱳ 11 ᱨᱮ ᱵᱳᱫᱷᱚᱭ ᱯᱟᱲᱦᱟᱜ ᱠᱟᱱᱟᱭ, 11 ᱠᱤᱝᱵᱟ 12 ᱠᱟᱱ ᱜᱮᱭᱟᱭ᱾ ᱛᱚ ᱛᱤᱦᱤᱧ 3-4 ᱵᱚᱪᱷᱚᱨ ᱠᱷᱚᱡ ᱡᱚᱛᱚ ᱴᱩᱠᱩ ᱥᱟᱶᱦᱮᱫ ᱞᱮ ᱮᱢᱟ ᱠᱚ ᱠᱟᱱᱟ᱾ ᱦᱚᱭᱛᱚ ᱪᱟᱸᱫᱳ ᱨᱮ 100 ᱴᱟᱠᱟ ᱠᱟᱛᱮ ᱠᱚᱞᱚᱢ, ᱠᱟᱜᱚᱡᱽ ᱠᱤᱨᱤᱧ, ᱟᱨ ᱵᱚᱪᱷᱚᱨ ᱨᱮ ᱯᱩᱛᱷᱤ ᱠᱤᱨᱤᱧ ᱨᱮᱱᱟᱜ ᱡᱚᱛᱚ ᱠᱷᱟᱱᱤ ᱞᱮ ᱪᱮᱥᱴᱟ ᱠᱟᱛᱮ ᱟᱞᱮ ᱞᱮ ᱱᱚᱣᱟ ᱨᱮᱱᱟᱜ ᱞᱮ ᱤᱭᱟᱹᱭᱮᱫᱟ, ᱮᱢᱚᱜ ᱠᱟᱱᱟᱞᱮ᱾ ᱥᱟᱨᱦᱟᱣ ᱞᱮᱠᱟᱱᱟᱜ ᱠᱟᱹᱢᱤ ᱠᱟᱱ ᱛᱟᱯᱮᱭᱟ ᱡᱟᱱᱟᱢ ᱦᱟᱥᱟ ᱯᱟᱦᱴᱟ ᱠᱷᱚᱱ ᱱᱚᱜᱼᱚᱭ ᱡᱮ ᱚᱱᱠᱟ ᱚᱞᱚᱜ ᱥᱮᱬᱟ ᱞᱟᱹᱜᱤᱫ ᱩᱫᱽᱜᱟᱹᱣ ᱯᱮ ᱮᱢᱟ ᱠᱚ ᱠᱟᱱᱟ, ᱚᱱᱟ ᱥᱟᱶ ᱥᱟᱶᱛᱮ ᱱᱟᱣᱟ ᱱᱟᱣᱟ ᱚᱱᱚᱞᱤᱭᱟᱹ ᱡᱟᱦᱟᱸᱭ ᱠᱚ ᱱᱟᱯᱟᱭ ᱱᱟᱯᱟᱭ ᱠᱚ ᱚᱞ ᱮᱫᱟ, ᱥᱤᱨᱯᱟᱹ ᱮᱢ ᱠᱟᱛᱮ ᱩᱱᱠᱩ ᱩᱫᱽᱜᱟᱹᱣ ᱯᱮ ᱮᱢᱟ ᱠᱚ ᱠᱟᱱᱟ, ᱱᱚᱣᱟ ᱫᱚ ᱟᱹᱰᱤ ᱥᱟᱨᱦᱟᱣ ᱞᱮᱠᱟᱱᱟᱜ ᱠᱟᱹᱢᱤ ᱠᱟᱱ ᱛᱟᱯᱮᱭᱟ᱾ ᱟᱪᱪᱷᱟ, ᱱᱟᱣᱟ ᱚᱱᱚᱞᱤᱭᱟᱹ ᱢᱤᱫᱴᱟᱝ ᱚᱞᱮ ᱵᱷᱮᱡᱟ ᱠᱮᱫᱟ, ᱥᱟᱯᱲᱟᱣᱤᱡ ᱠᱟᱱᱟᱢ, ᱟᱢ ᱴᱷᱮᱱᱮ ᱵᱷᱮᱡᱟ ᱠᱮᱫᱟ᱾ ᱢᱚᱱᱮ ᱢᱮ ᱚᱱᱟ ᱚᱞ ᱪᱮᱛᱟᱱ ᱫᱷᱟᱯ ᱨᱮᱱᱟᱜ ᱵᱟᱝ ᱦᱩᱭ ᱞᱮᱱᱟ, ᱵᱤᱥᱚᱭ ᱦᱚᱸ ᱚᱱᱠᱟᱱᱟᱜ ᱵᱷᱟᱜᱮ ᱵᱤᱥᱚᱭ ᱥᱮ ᱜᱟᱹᱦᱤᱨ ᱵᱤᱥᱚᱭ ᱫᱚ ᱵᱟᱭ ᱵᱟᱪᱷᱟᱣ ᱫᱟᱲᱮ ᱠᱟᱣᱫᱟ᱾ ᱛᱚ ᱦᱚᱸᱜᱼᱚ ᱱᱚᱝᱠᱟᱱ ᱚᱞ ᱠᱚ ᱟᱢ ᱠᱤᱢ ᱚᱞ ᱟᱹᱨᱩᱭᱟ ᱥᱮ ᱩᱱᱤ ᱚᱱᱚᱞᱤᱭᱟᱹ ᱴᱷᱮᱱᱮᱢ ᱠᱩᱞ ᱨᱩᱣᱟᱹᱲᱟ? ᱮᱠᱷᱚᱱᱳ ᱯᱚᱨᱡᱚᱱᱛᱚ ᱵᱟᱞᱮ ᱠᱩᱞ ᱨᱩᱣᱟᱹᱲ ᱠᱟᱫᱟᱞᱮ᱾ ᱟᱞᱮᱭᱟᱜ ᱪᱤᱱᱛᱟᱹ ᱵᱷᱟᱵᱽᱱᱟ ᱨᱮ ᱦᱮᱱᱟᱜ ᱡᱮ ᱱᱩᱭ ᱮᱦᱚᱵ ᱠᱟᱫᱟᱭ, ᱟᱨᱮ ᱯᱨᱚᱛᱷᱚᱢ ᱨᱮᱜᱮ ᱛᱚ ᱡᱚᱛᱚ ᱦᱚᱲ ᱫᱚ ᱡᱚᱛᱚ ᱡᱤᱱᱤᱥ ᱫᱚ ᱢᱚᱸᱡᱽ ᱛᱮ ᱵᱟᱝ ᱦᱩᱭᱩᱜᱼᱟ᱾ ᱟᱡ ᱡᱮᱴᱩᱠᱩᱭ ᱚᱞ ᱠᱟᱫᱟ ᱱᱚᱣᱟ ᱜᱮ ᱟᱹᱰᱤ ᱢᱟᱨᱟᱝ᱾ ᱠᱮᱵᱚᱞ ᱞᱮ ᱧᱮᱞᱟ ᱩᱱᱤ ᱵᱟᱱᱟᱱ ᱛᱤᱱᱟᱹᱜ ᱜᱟᱱᱮ ᱵᱷᱩᱞ ᱠᱟᱫᱟᱭ, ᱵᱟᱱᱟᱱ ᱞᱮ ᱴᱷᱤᱠᱟ, ᱠᱟᱹᱴᱤᱡ ᱪᱩᱞᱩᱝ ᱡᱩᱫᱤ ᱠᱟᱛᱷᱟ ᱵᱟᱨᱛᱟ ᱵᱟᱠᱠᱚ ᱡᱩᱫᱤ ᱦᱟᱱᱛᱮ ᱱᱟᱛᱮ ᱞᱮᱱᱠᱷᱟᱱ ᱠᱟᱹᱴᱤᱡ ᱪᱩᱞᱩᱝ ᱮᱱᱮ ᱮᱱᱮ ᱞᱮ ᱟᱞᱮ ᱱᱤᱡᱮ ᱛᱮᱜᱮ ᱞᱮ ᱠᱚᱨᱟᱣ ᱟᱞᱮ᱾ ᱟᱪᱪᱷᱟ, ᱟᱪᱪᱷᱟ, ᱦᱮᱸ᱾ ᱟᱪᱪᱷᱟ, ᱦᱮᱸ, ᱦᱮᱸ᱾ ᱯᱚᱨᱮ ᱞᱮ ᱞᱟᱹᱭᱟ, ᱱᱚᱰᱮ ᱵᱟᱱᱟᱱ ᱵᱷᱩᱞ ᱠᱟᱱ ᱛᱟᱢᱟ, ᱦᱮᱸ᱾ ᱱᱚᱰᱮ ᱱᱚᱣᱟ ᱤᱭᱟᱹ ᱦᱩᱭ ᱠᱟᱱ ᱛᱟᱢᱟ, ᱟᱞᱮ ᱞᱮ ᱴᱷᱤᱠ ᱠᱟᱜ᱾ ᱟᱨ ᱵᱟᱹᱠᱤᱭᱟᱜ ᱠᱚᱫᱚ ᱠᱤᱱᱛᱩ ᱟᱡ ᱡᱮᱴᱩᱠᱩ ᱚᱞ ᱠᱟᱫᱟᱭ, ᱚᱱᱟ ᱚᱞ ᱜᱮ ᱟᱯᱮ ᱯᱮ ᱪᱷᱟᱯᱟᱭᱮᱫᱟ ᱟᱯᱮᱭᱟᱜ ᱯᱟᱛᱷᱟᱢ ᱨᱮ᱾ ᱱᱟᱣᱟ ᱚᱱᱚᱞᱤᱭᱟᱹ ᱡᱟᱦᱟᱸᱭ ᱚᱞ ᱠᱚ ᱠᱳᱞ ᱮᱫᱟ ᱥᱮ ᱟᱢ ᱠᱚ ᱮᱢ ᱦᱚᱴᱚᱣᱟᱢ ᱠᱟᱱᱟ, ᱚᱠᱟ ᱯᱟᱦᱴᱟ ᱡᱟᱹᱥᱛᱤ ᱠᱚ ᱚᱞ ᱮᱫᱟ? ᱚᱱᱚᱬᱦᱮ ᱡᱟᱹᱥᱛᱤ ᱠᱚ ᱚᱞ ᱮᱫᱟ, ᱠᱟᱹᱦᱱᱤ ᱡᱟᱹᱥᱛᱤ ᱠᱚ ᱚᱞ ᱮᱫᱟ, ᱠᱩᱫᱩᱢ ᱡᱟᱹᱥᱛᱤ ᱠᱚ ᱚᱞ ᱮᱫᱟ, ᱥᱮ ᱚᱱᱚᱞ ᱡᱟᱹᱥᱛᱤ ᱠᱚ ᱚᱞ ᱮᱫᱟ? ᱚᱠᱟ ᱯᱟᱦᱴᱟ ᱡᱟᱹᱥᱛᱤ ᱠᱚ ᱚᱞ ᱮᱫᱟ? ᱟᱢᱟᱜ ᱯᱚᱛᱨᱤᱠᱟ ᱨᱮ ᱚᱠᱟ ᱡᱟᱹᱥᱛᱤ ᱦᱤᱡᱩᱜ ᱠᱟᱱᱟ? ᱯᱚᱛᱨᱤᱠᱟ ᱥᱚᱢᱯᱟᱫᱚᱠ ᱦᱚᱸ ᱤᱭᱟᱹᱛᱮ ᱡᱮᱴᱩᱠᱩ ᱧᱮᱞ ᱫᱟᱹᱧ, ᱵᱳᱫᱷᱚᱭ ᱚᱱᱚᱬᱦᱮ ᱜᱮ ᱵᱳᱫᱷᱚᱭ ᱯᱟᱥᱮᱡ ᱡᱟᱹᱥᱛᱤ ᱠᱚ ᱚᱞ ᱮᱫᱟ᱾ ᱡᱟᱹᱥᱛᱤ ᱠᱚ ᱚᱞ ᱮᱫᱟ᱾ ᱟᱪᱪᱷᱟ, ᱚᱱᱚᱬᱦᱮ ᱜᱮ ᱡᱟᱹᱥᱛᱤ ᱠᱚ ᱚᱞ ᱮᱫᱟ᱾ ᱟᱢ ᱠᱤ ᱚᱱᱠᱟᱢ ᱩᱭᱦᱟᱹᱨ ᱵᱷᱟᱵᱽᱱᱟ ᱟᱠᱟᱫᱟ ᱡᱮ ᱱᱟᱣᱟ ᱱᱟᱣᱟ ᱚᱱᱚᱞᱤᱭᱟᱹ ᱡᱟᱦᱟᱸᱭ ᱠᱚᱠᱚ ᱦᱤᱡᱩᱜ ᱠᱟᱱᱟ, ᱩᱱᱠᱩ ᱡᱟᱹᱥᱛᱤ ᱚᱱᱚᱬᱦᱮ ᱠᱚ ᱚᱞ ᱮᱫᱟ? ᱪᱮᱫᱟᱜ ᱡᱟᱹᱥᱛᱤ ᱚᱱᱚᱬᱦᱮ ᱠᱚ ᱚᱞ ᱮᱫᱟ, ᱱᱚᱣᱟ ᱠᱚ ᱟᱢ ᱦᱩᱫᱤᱥ ᱵᱟᱲᱟ ᱟᱠᱟᱫᱟᱢ? ᱱᱚᱣᱟ ᱯᱚᱛᱨᱚ ᱯᱚᱛᱨᱤᱠᱟ ᱨᱮ ᱡᱚᱠᱷᱚᱱ ᱯᱨᱚᱛᱷᱚᱢ ᱤᱧ ᱚᱞᱮᱫ ᱛᱟᱦᱮᱸᱧ, ᱤᱧ ᱪᱤᱱᱛᱟᱹᱭᱮᱫ ᱛᱟᱦᱮᱸᱫ ᱯᱟᱥᱮᱡ ᱚᱱᱚᱬᱦᱮ ᱚᱞ ᱜᱮ ᱡᱚᱛᱚ ᱠᱷᱚᱱ ᱠᱚᱴᱷᱤᱱᱟ, ᱠᱤᱱᱛᱩ ᱮᱠᱷᱚᱱᱤᱧ ᱧᱮᱞ ᱮᱫᱟ ᱡᱮ ᱚᱱᱚᱬᱦᱤᱭᱟᱹ ᱜᱮ ᱰᱷᱮᱨ ᱦᱤᱡᱩᱜ ᱠᱟᱱᱟ᱾ ᱚᱱᱚᱬᱦᱤᱭᱟᱹ ᱫᱚ ᱯᱟᱥᱮᱡ ᱪᱤᱠᱟ ᱠᱟᱛᱮ ᱪᱚ ᱦᱚᱭᱛᱳ ᱥᱚᱡᱷᱮᱜ ᱠᱟᱱᱟ᱾ ᱟᱨ ᱱᱚᱣᱟ ᱦᱚᱸ ᱦᱚᱛᱮ ᱯᱟᱨᱮ, ᱟᱵᱚᱣᱟᱜ ᱥᱟᱱᱛᱟᱲ ᱜᱟᱢ ᱠᱩᱫᱩᱢ ᱛᱚ ᱯᱩᱨᱟᱹ ᱟᱭᱢᱟ ᱦᱮᱱᱟᱜᱼᱟ᱾ ᱚᱱᱟ ᱦᱤᱥᱟᱹᱵ ᱨᱮ ᱚᱱᱠᱟᱱᱟᱜ ᱢᱤᱫᱴᱮᱱ ᱥᱟᱵ ᱛᱤᱸᱜᱩ ᱠᱟᱛᱮ ᱚᱱᱚᱬᱦᱮ ᱚᱞ ᱯᱟᱥᱮᱡ ᱢᱚᱱᱮ ᱦᱩᱭᱩᱜ ᱠᱟᱱᱟ ᱵᱳᱫᱷᱚᱭ ᱩᱱᱠᱩ ᱴᱷᱮᱱ ᱫᱚ ᱮᱠᱴᱩ ᱥᱩᱵᱤᱫᱷᱟ ᱜᱮᱭᱟ᱾ ᱟᱪᱪᱷᱟ᱾ ᱟᱨ ᱡᱟ ᱚᱱᱚᱬᱦᱮ ᱦᱤᱡᱩᱜ ᱠᱟᱱᱟ, ᱱᱚᱣᱟ ᱠᱚ ᱚᱱᱚᱬᱦᱮ ᱡᱮ ᱮᱱᱛᱮ ᱫᱤᱥᱚᱢ ᱡᱮᱢᱚᱱ ᱪᱟᱞᱟᱜ ᱠᱟᱱᱟ, ᱚᱱᱠᱟᱱᱟᱜ ᱠᱟᱛᱮ ᱜᱮ ᱡᱮ ᱚᱱᱚᱬᱦᱮ ᱠᱚ ᱚᱞ ᱫᱟ ᱛᱟ ᱦᱚᱸ ᱵᱟᱝ ᱠᱟᱱᱟ᱾ ᱛᱚ ᱥᱮᱭ ᱥᱮᱫᱟᱭᱟᱜ ᱜᱟᱢ ᱠᱩᱫᱩᱢ ᱨᱮᱱᱟᱜ ᱦᱚᱨᱟ ᱥᱟᱵ ᱠᱟᱛᱮ ᱡᱮᱱᱚ ᱢᱤᱫᱴᱮᱱ ᱚᱱᱚᱬᱦᱮ ᱠᱚ ᱥᱚᱫᱚᱨ ᱮᱫᱟ᱾ ᱟᱪᱪᱷᱟ, ᱢᱟᱱᱮ ᱠᱷᱚᱸᱫᱽᱨᱚᱸᱫᱽ ᱢᱤᱫᱴᱟᱝ ᱢᱮᱱᱟᱜᱼᱟ, ᱦᱮᱸ᱾ ᱯᱚᱨᱤᱠᱠᱷᱟ ᱱᱤᱨᱤᱠᱠᱷᱟ ᱢᱤᱫᱴᱟᱝ ᱢᱮᱱᱟᱜᱼᱟ ᱩᱱᱠᱩ ᱛᱟᱞᱟᱨᱮ᱾ ᱦᱮᱸ᱾ ᱱᱚᱣᱟ ᱫᱚ ᱟᱹᱰᱤ ᱵᱷᱟᱹᱜᱤ ᱠᱟᱛᱷᱟ ᱠᱟᱱᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱜᱟᱞᱢᱟᱨᱟᱣ ᱠᱟᱱᱟ᱾ ᱢᱟᱨᱮᱱᱟᱜ ᱛᱷᱤᱢ ᱥᱟᱵ ᱠᱟᱛᱮ ᱱᱟᱣᱟ ᱥᱴᱟᱭᱤᱞ ᱛᱮᱠᱚ ᱚᱞ ᱮᱫᱟ, ᱱᱚᱣᱟ ᱫᱚ ᱟᱹᱰᱤ ᱥᱟᱨᱦᱟᱣ ᱞᱮᱠᱟᱱᱟᱜ ᱠᱟᱱᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ᱾ ᱟᱪᱪᱷᱟ, ᱥᱟᱥᱟᱯᱲᱟᱣᱤᱡ ᱞᱮᱠᱟᱛᱮ ᱱᱟᱣᱟ ᱚᱱᱚᱞᱤᱭᱟᱹ ᱠᱚᱴᱷᱮᱱ ᱟᱢᱟᱜ ᱥᱟᱸᱫᱮᱥ ᱫᱚ ᱪᱮᱫ? ᱤᱧᱟᱹᱜ ᱥᱟᱸᱫᱮᱥ ᱦᱩᱭᱩᱜ ᱠᱟᱱᱟ ᱢᱤᱫᱴᱮᱱ ᱜᱮ, ᱱᱩᱠᱩ ᱚᱞ ᱵᱤᱞ ᱠᱚ ᱛᱤᱱᱟᱹᱜ ᱤᱧᱤᱧ ᱵᱮᱱᱟᱣ ᱫᱟᱲᱮᱭᱟᱠᱚ, ᱥᱚᱢᱟᱡᱽ ᱨᱮᱱᱟᱜ ᱩᱛᱱᱟᱹᱣ ᱩᱱᱟᱹᱜ ᱞᱟᱦᱟᱛᱮ ᱪᱟᱞᱟᱜᱼᱟ᱾ ᱢᱤᱫᱴᱮᱡ ᱚᱲᱟᱜ ᱨᱮᱱ ᱢᱤᱫᱴᱮᱡ ᱦᱚᱭᱛᱳ ᱠᱩᱲᱤ ᱜᱤᱫᱽᱨᱟᱹ ᱵᱟ ᱠᱚᱲᱟ ᱜᱤᱫᱽᱨᱟᱹ ᱵᱟ ᱢᱤᱫᱴᱮᱡ ᱦᱟᱲᱟᱢ ᱦᱚᱲ ᱵᱟ ᱢᱤᱫᱴᱮᱡ ᱠᱚᱲᱟᱭ ᱚᱞ ᱠᱮᱫᱟᱭ, ᱚᱞ ᱠᱮᱫᱟ, ᱛᱟᱨ ᱟᱥᱮ ᱯᱟᱥᱮ ᱨᱮᱱ ᱚᱠᱚᱨ ᱪᱮᱫ ᱞᱮᱠᱟᱢ ᱚᱞ ᱠᱮᱫᱟ, ᱚᱠᱚᱨ ᱞᱮ ᱧᱮᱞ ᱞᱮᱜᱮ, ᱚᱠᱚᱨ ᱩᱰᱩᱝ ᱠᱟᱱ ᱛᱟᱢᱟ, ᱛᱟᱦᱞᱮ ᱯᱟᱹᱴᱷᱩᱣᱟᱹ ᱦᱚᱸᱠᱚ ᱰᱷᱮᱨᱚᱜ ᱠᱟᱱᱟ ᱠᱚ᱾ ᱵᱷᱟᱹᱜᱤ ᱵᱷᱟᱹᱜᱤ ᱡᱟᱦᱟᱸᱭ ᱠᱚ ᱚᱞ ᱫᱟᱠᱚ, ᱩᱱᱠᱩ ᱡᱮ ᱥᱤᱨᱯᱟᱹᱧ ᱮᱢᱟ ᱠᱚ ᱠᱟᱱᱟ, ᱚᱱᱟ ᱦᱚᱸ ᱢᱤᱫᱴᱮᱱ ᱨᱟᱹᱥᱠᱟᱹ ᱠᱟᱱᱟ᱾ ᱡᱮ ᱦᱚᱭᱛᱳ ᱚᱱᱟ ᱴᱚᱞᱟ ᱨᱮᱱ ᱦᱟᱹᱱᱤᱴᱟᱜ ᱠᱚᱲᱟᱭ ᱧᱟᱢ ᱞᱮᱫᱟᱭ, ᱩᱱᱤ ᱟᱡ ᱵᱷᱟᱹᱜᱤᱧ ᱚᱞ ᱞᱟᱹᱜᱤᱫ, ᱫᱮᱠᱷᱤ ᱛᱚ ᱤᱧᱤᱧ ᱧᱟᱢᱟ ᱥᱮ ᱵᱟᱝ᱾ ᱤᱧᱟᱹᱜ ᱪᱤᱱᱛᱟᱹ ᱵᱷᱟᱵᱽᱱᱟ ᱫᱚ ᱥᱚᱢᱟᱡᱽ ᱯᱟᱥᱮᱡ ᱱᱚᱣᱟ ᱛᱮᱜᱮ ᱟᱵᱚᱣᱟᱜ ᱠᱮᱴᱮᱡ ᱫᱟᱲᱮᱭᱟᱜᱼᱟ, ᱦᱟᱨᱟ ᱵᱩᱨᱩ ᱫᱟᱲᱮᱭᱟᱜᱼᱟ᱾ ᱦᱟᱨᱟ ᱵᱩᱨᱩ ᱫᱟᱲᱮᱭᱟᱜᱼᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ᱾ ᱱᱟᱣᱟ ᱱᱟᱣᱟ ᱚᱱᱚᱞᱤᱭᱟᱹ ᱠᱚ ᱦᱤᱡᱩᱜ ᱢᱟᱠᱚ, ᱟᱨ ᱱᱟᱣᱟ ᱱᱟᱣᱟ ᱠᱷᱚᱸᱫᱽᱨᱚᱱ ᱛᱟᱞᱟᱛᱮ ᱚᱱᱚᱬᱦᱮ ᱦᱩᱭᱩᱜ, ᱠᱟᱹᱦᱱᱤ ᱦᱩᱭᱩᱜ, ᱚᱱᱚᱞ ᱦᱩᱭᱩᱜ, ᱚᱞ ᱢᱟᱠᱚ᱾ ᱟᱨ ᱡᱟᱱᱟᱢ ᱵᱷᱟᱥᱟ ᱤᱫᱤ ᱠᱟᱛᱮᱫ ᱟᱢᱟᱜ ᱟᱜᱟᱢ ᱨᱮᱱᱟᱜ ᱠᱟᱹᱢᱤ ᱦᱚᱨᱟ ᱫᱚ ᱪᱮᱫ? ᱟᱨ ᱢᱟᱨᱟᱝ ᱠᱟᱛᱷᱟ ᱦᱩᱭᱩᱜ ᱠᱟᱱᱟ ᱥᱚᱢᱟᱡᱽ ᱨᱮᱱᱟᱜ ᱩᱛᱱᱟᱹᱣ᱾ ᱯᱟᱛᱷᱟᱢ ᱛᱟᱞᱟᱛᱮ᱾ ᱚᱠᱟ ᱠᱚ ᱡᱤᱱᱤᱥ ᱟᱫ ᱠᱟᱱ ᱛᱟᱵᱚ, ᱮᱠᱷᱚᱱᱳ ᱟᱹᱛᱩ ᱰᱤᱦᱟᱹᱛ ᱠᱚᱨᱮ ᱮᱠᱷᱚᱱᱳ ᱜᱟᱢ ᱠᱩᱫᱩᱢ ᱠᱚ ᱢᱮᱱ ᱜᱮᱭᱟ ᱠᱚ, ᱥᱮ ᱚᱠᱟ ᱠᱚ ᱟᱫ ᱠᱟᱱᱟ ᱠᱚ ᱥᱮᱨᱮᱧ ᱫᱩᱨᱟᱹᱝ, ᱚᱱᱟ ᱠᱚ ᱥᱮᱨᱮᱧ ᱫᱩᱨᱟᱹᱝ ᱯᱟᱥᱮᱡ ᱟᱵᱚ ᱵᱚ ᱵᱮᱠᱠᱷᱟ ᱞᱮᱠᱷᱟᱡ ᱚᱱᱟ ᱨᱮᱱᱟᱜ, ᱚᱱᱟ ᱥᱮᱨᱮᱧ ᱠᱷᱚᱡ ᱜᱮ ᱯᱟᱥᱮᱡ ᱢᱤᱫᱴᱮᱡ ᱤᱛᱤᱦᱟᱥ ᱥᱮᱸᱫᱽᱨᱟ ᱧᱟᱢᱚᱜᱼᱟ᱾ ᱪᱮᱫᱟᱜ ᱮ ᱥᱮᱨᱮᱧ ᱞᱮᱫᱟ, ᱱᱚᱣᱟ ᱵᱮᱠᱠᱷᱟ ᱵᱤᱥᱞᱮᱥᱚᱱ ᱞᱮᱠᱟ ᱯᱟᱥᱮᱡ ᱚᱱᱟ ᱨᱮᱱᱟᱜ ᱤᱛᱤᱦᱟᱥ ᱵᱩᱠᱟᱹ ᱥᱮᱸᱫᱽᱨᱟ ᱧᱟᱢᱚᱜᱼᱟ᱾ ᱮᱱᱮ ᱮᱱᱮ ᱠᱚ ᱛᱩᱢᱟᱹᱞ ᱠᱟᱛᱮ ᱟᱢᱟᱜ ᱯᱟᱛᱷᱟᱢ ᱨᱮ ᱪᱷᱟᱯᱟ ᱥᱚᱫᱚᱨ᱾ ᱯᱟᱛᱷᱟᱢ ᱨᱮ ᱪᱷᱟᱯᱟ ᱥᱚᱫᱚᱨ᱾ ᱚᱱᱟ ᱢᱤᱫᱴᱟᱝ ᱟᱢᱟᱜ ᱠᱩᱠᱢᱩ ᱢᱮᱱᱟᱜ ᱛᱟᱢᱟ ᱥᱟᱥᱟᱯᱲᱟᱣᱤᱡ ᱞᱮᱠᱟᱛᱮ᱾ ᱦᱟᱸᱥᱫᱟ ᱜᱚᱢᱠᱮ, ᱟᱢᱟᱜ ᱱᱚᱣᱟ ᱠᱩᱠᱢᱩ ᱡᱚᱣᱟᱜ ᱢᱟ, ᱥᱟᱹᱨᱤᱜ ᱢᱟ᱾ ᱯᱚᱛᱨᱤᱠᱟ ᱨᱮᱱᱟᱜ ᱟᱨ ᱢᱤᱫᱴᱮᱱ ᱟᱹᱰᱤ ᱢᱟᱨᱟᱝ ᱩᱫᱽᱫᱮᱥᱥᱚ ᱚᱱᱟ ᱦᱩᱭᱩᱜ ᱠᱟᱱᱟ, ᱟᱵᱚ ᱥᱟᱱᱛᱟᱲ ᱡᱟᱦᱟᱸᱭ ᱛᱷᱚᱲᱟ ᱚᱞᱚᱜ ᱯᱟᱲᱦᱟᱣ ᱠᱚ ᱪᱮᱫ ᱠᱮᱫᱟ, ᱪᱮᱫ ᱠᱟᱛᱮ ᱟᱵᱚ ᱵᱚ ᱢᱚᱱᱮᱭᱮᱫ ᱛᱟᱦᱮᱸᱫ ᱡᱮ, ᱢᱚᱱᱮᱭ ᱫᱟᱵᱚ ᱡᱮ ᱵᱟᱝ, ᱚᱞᱚᱜ ᱯᱟᱲᱦᱟᱣ ᱪᱮᱫ ᱠᱟᱛᱮ ᱯᱟᱥᱮᱡ ᱥᱚᱢᱟᱡᱽ ᱰᱟᱦᱟᱨ ᱨᱮ ᱩᱱᱤ ᱯᱟᱥᱮᱡ ᱟᱵᱚ ᱜᱮ ᱦᱟᱸᱜ ᱞᱟᱦᱟ ᱵᱚᱱᱟᱭ ᱦᱟᱸᱜ᱾ ᱠᱤᱱᱛᱩ ᱧᱮᱞᱚᱜ ᱠᱟᱱᱟ ᱩᱞᱴᱟᱹᱣ, ᱟᱭᱟᱜ ᱱᱤᱡᱚᱥᱥᱚ ᱵᱷᱟᱥᱟ ᱦᱚᱸ ᱵᱷᱟᱥᱟᱭ ᱦᱤᱲᱤᱧ ᱫᱟᱭ᱾ ᱯᱨᱚᱛᱮᱠ ᱵᱟᱨ ᱤᱧᱟᱹᱜ ᱥᱚᱢᱯᱟᱫᱚᱠᱤᱭᱚ ᱠᱚᱞᱚᱢ ᱨᱮ ᱵᱟᱨ ᱵᱟᱨ ᱱᱚᱜᱼᱚ ᱱᱟᱧ ᱦᱩᱫᱤᱥ ᱦᱚᱪᱚᱭᱟᱹᱧ, ᱚᱱᱟ ᱫᱤᱥᱟᱹ ᱡᱚᱝ ᱞᱟᱹᱜᱤᱫ ᱱᱚᱣᱟ ᱡᱟᱱᱟᱢ ᱦᱟᱥᱟᱭ ᱠᱟᱹᱢᱤ ᱠᱟᱱᱟᱭ᱾ ᱟᱹᱰᱤ ᱟᱹᱰᱤ ᱱᱟᱯᱟᱭ ᱠᱟᱹᱢᱤ ᱠᱟᱱ ᱛᱟᱢᱟ᱾ ᱥᱟᱨᱦᱟᱣ ᱞᱮ ᱪᱟᱞᱟᱢ ᱠᱟᱱᱟ ᱦᱟᱸᱥᱫᱟ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮᱫ ᱟᱢᱟᱜ ᱡᱟᱱᱟᱢ ᱦᱟᱥᱟ ᱯᱟᱛᱷᱟᱢ ᱵᱟᱵᱚᱫ ᱛᱮ ᱟᱭᱢᱟ ᱠᱤᱪᱷᱩᱢ ᱞᱟᱹᱭ ᱠᱮᱫ ᱛᱟᱵᱚᱱᱟ, ᱥᱟᱶ ᱥᱟᱶᱛᱮ ᱡᱟᱱᱟᱢ ᱦᱟᱥᱟ ᱨᱮᱱᱟᱜ ᱡᱚᱥ ᱫᱚ ᱪᱮᱫ ᱠᱟᱱᱟ, ᱟᱜᱟᱢ ᱨᱮᱱᱟᱜ ᱠᱟᱹᱢᱤ ᱦᱚᱨᱟ ᱪᱮᱫ ᱦᱩᱭ ᱫᱟᱲᱮᱭᱟᱜᱼᱟ, ᱦᱚᱸᱜᱼᱚ ᱱᱟ ᱠᱚᱢ ᱞᱟᱹᱭ ᱥᱚᱫᱚᱨᱟᱫ ᱞᱮᱭᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱡᱟᱱᱟᱢ ᱦᱟᱥᱟ ᱯᱟᱛᱷᱟᱢ ᱨᱤᱱᱤᱡ ᱥᱟᱥᱟᱯᱲᱟᱣᱤᱡ ᱞᱚᱠᱠᱷᱚᱱ ᱪᱚᱸᱫᱽᱨᱚ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱯᱚᱨᱤᱢᱚᱞ ᱦᱮᱢᱵᱽᱨᱚᱢ᱾ ᱢᱩᱪᱟᱹᱫ ᱨᱮᱫᱚ ᱯᱮ ᱟᱸᱡᱚᱢᱟ ᱥᱚᱦᱨᱟᱭ ᱥᱮᱨᱮᱧ᱾ ᱥᱮᱨᱮᱧ ᱮᱫᱟ ᱠᱚ ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚ᱾ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱚ ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾